ᱪᱮᱫ ᱞᱮᱠᱟᱭ ᱦᱚᱭᱮᱜᱼᱟ, ᱵᱟᱯ ᱨᱮ᱾ ᱟᱛᱳ ᱚᱲᱟᱜ ᱨᱮ ᱢᱮᱱᱟᱜ ᱞᱮᱭᱟ, ᱫᱟᱜᱮᱜᱼᱟᱭ᱾ ᱟᱞᱮ ᱚᱲᱟᱜ ᱢᱟ ᱨᱟᱹᱯᱩᱫ ᱪᱟᱵᱟᱭᱮᱱ ᱛᱟᱞᱮᱭᱟ, ᱦᱮᱸ ᱪᱮ? ᱵᱤᱴᱤ ᱛᱟᱞᱮ ᱦᱟᱱᱛᱮ ᱱᱟᱛᱮ ᱛᱮ ᱞᱚᱦᱚᱫ ᱪᱟᱵᱟᱭᱮᱱ ᱛᱟᱞᱮᱭᱟ᱾ ᱟᱨ ᱫᱟᱜ ᱢᱟ ᱫᱟᱜ᱾ ᱱᱚᱰᱮ ᱞᱮ ᱫᱩᱲᱩᱵ ᱟᱠᱟᱱ ᱛᱟᱦᱮᱱ ᱧᱩᱛ ᱨᱮ᱾ ᱟᱨ ᱱᱩᱭ ᱜᱤᱫᱽᱨᱟᱹ ᱦᱚᱸ ᱛᱷᱤᱨ ᱟᱠᱟᱱᱟ, ᱪᱮᱫ ᱦᱚᱸ ᱵᱟᱭ ᱞᱟᱹᱭ ᱵᱟᱲᱟᱭᱮᱫ ᱛᱟᱞᱮᱭᱟ᱾ ᱱᱤᱛᱚᱜ ᱫᱚ ᱵᱷᱚᱞᱚ ᱯᱤᱞᱟ ᱟᱠᱟᱱᱟᱭ᱾ ᱵᱟᱭ ᱫᱚ ᱚᱱᱟ ᱠᱷᱚᱱ ᱢᱚᱛᱚ ᱠᱟᱱ᱾ ᱟᱨ ᱪᱮᱫ ᱞᱮᱠᱟᱭ ᱫᱟᱜ ᱟᱠᱟᱫᱼᱟ ᱱᱚᱜᱼᱚᱭ᱾ ᱚᱲᱟᱜ ᱠᱚᱢᱟ ᱱᱚᱜᱼᱚ ᱱᱚᱝᱠᱟ ᱛᱟᱞᱮ ᱨᱟᱹᱯᱩᱫ ᱪᱟᱵᱟ ᱠᱮᱜᱼᱟᱭ᱾ ᱡᱚᱨᱚ ᱟᱠᱟᱱᱟ ᱠᱟᱸᱛ ᱠᱚᱨᱮ ᱢᱟᱥᱮ᱾ ᱫᱟᱜ ᱱᱚᱜᱼᱚᱭ ᱛᱤᱱᱟᱹᱜ ᱡᱳᱨ᱾ ᱯᱩᱨᱟᱹ ᱵᱚᱱᱭᱟ, ᱵᱚᱱᱭᱟ ᱠᱮᱜᱼᱟᱭ᱾ ᱥᱩᱠᱨᱤ ᱚᱠᱟ, ᱥᱩᱠᱨᱤ ᱪᱮᱫ ᱫᱚ ᱚᱠᱟᱭᱮᱱᱟ ᱥᱩᱠᱨᱤ? ᱵᱟᱭ ᱧᱮᱞᱚᱜ ᱠᱟᱱᱟ, ᱚᱠᱟ ᱥᱮᱫ ᱨᱮᱪᱚ ᱩᱠᱩ ᱟᱠᱟᱱᱟ᱾ ᱦᱟᱹᱱᱤ ᱦᱟᱱᱛᱮ ᱨᱮ ᱦᱤᱞᱟᱹᱣ ᱵᱟᱲᱟᱜ ᱠᱟᱱᱟ, ᱟᱹᱰᱤ ᱠᱚᱢᱮ ᱧᱮᱞᱚᱜ ᱠᱟᱱᱟ᱾ ᱱᱚᱜᱼᱚᱭ ᱱᱚᱰᱮ ᱢᱮᱱᱟᱭᱟ, ᱱᱚᱜᱼᱚᱭ ᱛᱟᱨᱟ ᱦᱮᱸᱫᱮ ᱜᱮ ᱴᱩᱨᱩ ᱴᱩᱨᱩᱜ ᱠᱟᱱᱟᱭ᱾ ᱱᱚᱜᱼᱚᱭ ᱛᱤᱱᱟᱹᱜ ᱫᱟᱜ ᱯᱩᱨᱟᱹ ᱰᱟᱵᱨᱟ ᱟᱠᱟᱱᱟ᱾ ᱞᱟᱹᱸᱫᱩᱵᱚᱜᱼᱟ ᱪᱮ ᱪᱮᱠᱟᱜᱼᱟ ᱚᱲᱟᱜ ᱠᱚ? ᱚᱱᱟ ᱛᱟᱞᱟ ᱨᱮᱜᱮ ᱟᱢ ᱴᱷᱮᱱ ᱯᱟᱲᱟᱜ ᱯᱟᱲᱟᱜ ᱧᱚᱜ ᱞᱮᱠᱟ ᱚᱲᱟᱜ᱾ ᱚᱱᱟ ᱛᱚ ᱨᱟᱹᱯᱩᱫ ᱩᱛᱟᱹᱨᱚᱜᱼᱟ᱾ ᱜᱚᱴᱟ ᱡᱚᱨᱚ ᱠᱚᱜᱼᱟ ᱦᱮᱸ ᱪᱮ? ᱯᱩᱨᱟᱹ ᱟᱹᱨᱤ ᱛᱤᱨᱟᱭ᱾ ᱡᱟᱹᱯᱩᱫ ᱠᱷᱟᱹᱛᱤᱨ ᱛᱮ ᱯᱩᱨᱟᱹ ᱫᱟᱹᱲ ᱠᱟᱛᱮ ᱞᱮ ᱦᱮᱡ ᱮᱱᱟ ᱱᱚᱣᱟ ᱚᱲᱟᱜ ᱛᱮ᱾ ᱪᱮᱫ ᱞᱮᱠᱟᱨᱮ ᱡᱤᱵᱚᱱ ᱨᱚᱠᱠᱷᱟᱜ ᱛᱟᱞᱮᱭᱟ᱾ ᱫᱟᱭᱟ ᱧᱚᱜ ᱟᱞᱮ ᱯᱮ ᱵᱟ ᱵᱤᱴᱤ᱾ ᱵᱟ ᱵᱤᱴᱤ, ᱵᱤᱴᱤ ᱢᱮ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟᱱ ᱚᱲᱟᱜ ᱨᱮᱞᱮ ᱦᱮᱡ ᱟᱠᱟᱱᱟ᱾ ᱠᱟᱹᱢᱤ ᱦᱚᱸ ᱟᱹᱣᱨᱤ ᱯᱩᱨᱟᱹᱜᱼᱟ᱾ ᱡᱤᱵᱚᱱ ᱡᱟᱞᱟ ᱪᱮᱫ ᱮᱢ ᱪᱤᱠᱟᱹᱭᱟ? ᱚᱦᱚ, ᱩᱱᱤ ᱥᱩᱠᱨᱤ ᱫᱚ ᱦᱟᱹᱱᱤ ᱦᱟᱸᱰᱮ᱾ ᱱᱚᱜᱼᱚᱭ ᱛᱤᱱᱟᱹᱜ ᱰᱟᱵᱨᱟ ᱟᱠᱟᱱᱟ ᱫᱟᱜ ᱠᱚ᱾ ᱱᱤᱛᱚᱜ ᱦᱚᱸᱧ ᱧᱩᱨᱮᱫ ᱜᱮᱭᱟ᱾ ᱟᱹᱵᱤᱱ ᱫᱚ ᱛᱟᱦᱮᱱ ᱵᱤᱱ, ᱴᱩᱴᱩᱨᱤ ᱠᱟᱛᱮ ᱨᱮᱦᱚᱸ ᱟᱞᱚᱵᱤᱱ ᱟᱹᱜᱩᱭᱮᱭᱟ᱾ ᱚᱸᱰᱮ ᱜᱮ ᱛᱟᱦᱮᱱ ᱵᱤᱱ᱾ ᱱᱚᱛᱮ ᱫᱩᱣᱟᱹᱨ ᱥᱮᱫ ᱨᱮ ᱛᱟᱦᱮᱱ ᱵᱤᱱ ᱵᱚᱨᱚᱝ᱾ ᱱᱚᱜᱼᱚ ᱱᱚᱣᱟ ᱠᱚᱨᱮ ᱪᱮᱫ ᱞᱮᱠᱟ ᱰᱟᱵᱨᱟ ᱟᱠᱟᱱᱟ, ᱯᱩᱨᱟᱹ ᱵᱚᱱᱭᱟ ᱠᱮᱜᱼᱟᱭ᱾ ᱵᱚᱱᱭᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱡᱚᱛᱚ ᱠᱚᱜᱮ ᱚᱲᱟᱜ ᱨᱮᱱᱟᱜ ᱚᱵᱚᱥᱛᱟ ᱛᱟᱞᱮ᱾ ᱪᱮᱫ ᱠᱚᱭ ᱟᱹᱛᱩ ᱟᱹᱜᱩ ᱟᱠᱟᱜᱼᱟ ᱯᱩᱨᱟᱹ᱾ ᱥᱟᱦᱟᱱ ᱠᱚ ᱛᱟᱯᱮ ᱞᱚᱦᱚᱫ ᱮᱱᱟ? ᱞᱟᱹᱸᱫᱩᱵᱚᱜᱼᱟ ᱪᱮ ᱪᱮᱠᱟᱜᱼᱟ? ᱱᱚᱜᱼᱚ ᱱᱚᱣᱟ ᱫᱷᱟᱨᱮ ᱯᱩᱨᱟᱹ ᱚᱫᱟᱭᱮᱱ ᱠᱟᱱ᱾ ᱡᱚᱛᱚ ᱥᱟᱦᱟᱱ ᱚᱫᱟ ᱪᱟᱵᱟᱭᱮᱱᱟ᱾ ᱟᱹᱜᱩᱭ ᱯᱮ᱾ ᱠᱟᱠᱟᱭ ᱫᱚᱦᱚ ᱟᱠᱟᱫ, ᱟᱡ ᱮ ᱛᱟᱦᱮᱸ ᱠᱟᱱ ᱫᱚ ᱚᱱᱛᱮ ᱨᱮ᱾ ᱱᱚᱰᱮ ᱫᱟᱠᱟ ᱚᱲᱟᱜ ᱫᱩᱣᱟᱹᱨ ᱫᱚ ᱯᱩᱨᱟᱹ ᱚᱵᱚᱨ ᱩᱛᱟᱹᱨᱚᱜ ᱠᱟᱱᱟ᱾ ᱟᱨ ᱨᱟᱪᱟ ᱨᱮᱢᱟ ᱛᱤᱱᱟᱹᱜ ᱰᱷᱮᱨ ᱫᱟᱜ ᱯᱩᱨᱟᱹ ᱰᱟᱵᱽᱨᱟ ᱟᱠᱟᱱᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ᱾ ᱚᱲᱟᱜ ᱨᱮᱱᱟᱜ ᱚᱵᱚᱥᱛᱟ ᱛᱟᱞᱮ ᱵᱟᱹᱱᱩᱜᱼᱟ, ᱫᱟᱜ ᱠᱮᱜᱼᱟᱭ ᱯᱩᱨᱟᱹ ᱚᱲᱟᱜ ᱠᱚ ᱞᱟᱹᱸᱫᱩᱵᱚᱜ ᱠᱟᱱ ᱛᱟᱞᱮᱭᱟ, ᱯᱩᱨᱟᱹ ᱦᱟᱹᱨᱩᱵ ᱪᱟᱵᱟᱭᱮᱱᱟ᱾ ᱧᱮᱞ ᱫᱟᱲᱮᱭᱟᱜ ᱠᱟᱱ ᱜᱮᱭᱟ ᱵᱚ, ᱩᱱᱟᱹᱜ ᱡᱳᱨ ᱛᱮ ᱫᱟᱜ ᱠᱮᱜᱼᱟᱭ, ᱢᱟ ᱫᱤᱢᱟᱜᱽ ᱠᱷᱟᱨᱟᱯ᱾ ᱪᱮᱫ ᱞᱮᱠᱟ ᱞᱮ ᱪᱚᱸᱫᱟ ᱵᱟᱥᱟᱝ ᱛᱮᱞᱮ ᱡᱚᱢᱟ? ᱪᱮᱫ ᱞᱮᱠᱟ ᱱᱤᱛᱚᱜ ᱦᱚᱸᱭ ᱫᱟᱜᱮᱜᱼᱟ, ᱫᱚᱦᱲᱟ ᱱᱚᱣᱟ ᱫᱚᱭ ᱫᱟᱜᱮᱜᱼᱟ᱾ ᱥᱮᱛᱟᱜ ᱥᱮᱛᱟᱜ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱵᱤᱴᱤ ᱡᱚᱜ ᱜᱚᱲᱚᱣᱟᱹᱧ ᱠᱟᱱᱟᱭ᱾ ᱩᱱᱟᱹᱜ ᱢᱟᱨᱟᱝ ᱡᱚᱜ ᱪᱮ ᱜᱚᱴᱟ ᱚᱡᱽᱨᱟ ᱪᱟᱵᱟ ᱞᱮᱱᱟ, ᱮᱱᱠᱷᱟᱱ ᱫᱚᱭ ᱜᱚᱲᱚᱣᱟᱞᱤᱧ ᱠᱟᱱᱟ᱾ ᱡᱚᱛᱚ ᱠᱚᱜᱮ ᱜᱩᱰ ᱢᱚᱨᱱᱤᱝ᱾ ᱟᱨ ᱧᱮᱞ ᱫᱟᱲᱮᱭᱟᱜ ᱠᱟᱱ ᱜᱮᱭᱟ ᱵᱚ ᱪᱮᱫ ᱞᱮᱠᱟᱭ ᱫᱟᱜᱮᱜᱼᱟ᱾ ᱦᱚᱞᱟ ᱢᱟ ᱩᱱᱟᱹᱜ ᱮ ᱫᱟᱜ ᱠᱮᱜᱼᱟ, ᱛᱮᱦᱮᱧ ᱦᱚᱸᱭ ᱫᱟᱜᱮᱫ ᱜᱮᱭᱟ᱾ ᱱᱚᱜᱼᱚᱭ ᱨᱤᱯᱤ ᱨᱤᱯᱤ ᱧᱩᱨᱮᱜᱼᱟᱭ, ᱫᱟᱜ ᱞᱤᱧ ᱞᱩ ᱵᱟᱲᱟ ᱜᱚᱫ ᱠᱮᱜᱼᱟ᱾ ᱟᱨ ᱚᱲᱟᱜ ᱨᱮ ᱛᱮᱦᱮᱧ ᱢᱟ ᱟᱹᱰᱤ ᱜᱟᱱ ᱠᱟᱹᱢᱤ ᱠᱚ ᱛᱟᱦᱮᱸ ᱠᱟᱱᱟ, ᱠᱟᱹᱢᱤ ᱠᱟᱹᱢᱤ ᱛᱮᱜᱮ ᱟᱹᱰᱤ ᱞᱮᱴ ᱦᱩᱭᱱᱟ ᱛᱮᱦᱮᱧ ᱫᱚ᱾ ᱦᱚᱞᱟ ᱫᱚᱭ ᱵᱚᱨᱚ ᱪᱟᱵᱟ ᱦᱚᱪᱚ ᱠᱮᱫ ᱞᱮ, ᱩᱱᱟᱹᱜ ᱡᱳᱨᱮ ᱦᱚᱭ ᱫᱟᱜ ᱠᱮᱜᱼᱟ ᱪᱮ ᱯᱩᱨᱟᱹ ᱵᱚᱨᱚ ᱪᱟᱵᱟᱭᱮᱱᱟᱞᱮ᱾ ᱵᱚᱨᱚ ᱛᱮ ᱦᱟᱱᱟ ᱚᱲᱟᱜ ᱞᱮ ᱫᱟᱹᱲ ᱠᱮᱜᱼᱟ᱾ ᱧᱮᱞ ᱫᱟᱲᱮᱭᱟᱜ ᱠᱟᱱᱟ ᱵᱚᱱ, ᱡᱟᱦᱟᱸ ᱱᱟᱣᱟ ᱚᱲᱟᱜ ᱞᱮ ᱵᱮᱱᱟᱣᱮᱫ, ᱚᱱᱟ ᱚᱲᱟᱜ ᱞᱮ ᱫᱟᱹᱲ ᱠᱮᱜᱼᱟ ᱟᱨ ᱚᱸᱰᱮ ᱞᱮ ᱫᱩᱲᱩᱵ ᱟᱠᱟᱱᱟ᱾ ᱯᱩᱨᱟᱹ ᱴᱷᱟᱭ ᱴᱷᱩᱭ ᱴᱷᱟᱭ ᱴᱷᱩᱭ, ᱩᱱᱟᱹᱜ ᱡᱳᱨᱮ ᱦᱩᱰᱩᱨ ᱵᱤᱡᱽᱞᱤᱭᱮᱜᱼᱟ, ᱯᱩᱨᱟᱹ ᱵᱚᱨᱚ ᱜᱮ ᱵᱩᱡᱷᱟᱹᱜ ᱠᱟᱱ ᱛᱟᱦᱮᱸᱫ᱾ ᱛᱮᱦᱮᱧ ᱫᱚ ᱠᱟᱹᱡ ᱠᱟᱹᱡ ᱫᱟᱜ ᱞᱮ ᱫᱩᱞᱟ ᱪᱟᱹᱴᱤ, ᱠᱚᱨᱮᱱᱴ ᱵᱟᱹᱱᱩᱜ ᱫᱚ ᱚᱱᱟᱛᱮ᱾ ᱟᱫᱚ ᱠᱚᱨᱮᱱᱴ ᱛᱟᱦᱮᱱ ᱠᱷᱟᱱ ᱫᱚ ᱟᱹᱰᱤ ᱡᱳᱨ ᱞᱮ ᱫᱩᱞᱟ ᱫᱟᱜ ᱠᱚ, ᱡᱟᱦᱟᱸ ᱢᱟᱱ ᱛᱟᱦᱟᱸ ᱪᱮ᱾ ᱱᱤᱛᱚᱜ ᱫᱚ ᱚᱲᱟᱜ ᱥᱮᱫ ᱞᱤᱧ ᱪᱟᱞᱟᱜᱼᱟ, ᱩᱛᱩ ᱠᱚ ᱪᱚᱸᱫᱟ ᱵᱟᱲᱟ ᱦᱩᱭᱩᱜᱼᱟ ᱪᱟᱹᱴᱤ᱾ ᱟᱨ ᱚᱲᱟᱜ ᱨᱮᱱᱟᱜ ᱚᱵᱚᱥᱛᱟ ᱢᱟᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱜᱚᱴᱟ ᱞᱚᱦᱚᱫ ᱪᱟᱵᱟ ᱟᱠᱟᱱ ᱛᱟᱞᱮᱭᱟ᱾ ᱟᱨ ᱨᱟᱪᱟ ᱢᱟ ᱱᱚᱜᱼᱚ ᱱᱚᱝᱠᱟ ᱧᱮᱞᱚᱜ ᱠᱟᱱᱟ ᱡᱚᱜ ᱵᱟᱲᱟ ᱦᱩᱭ ᱠᱟᱛᱮ᱾ ᱱᱚᱛᱮ ᱠᱚ ᱪᱮᱫ ᱞᱮᱠᱟ ᱫᱟᱜ ᱛᱮ ᱞᱚᱦᱚᱫ ᱪᱟᱵᱟ ᱠᱮᱜᱼᱟᱭ᱾ ᱚᱲᱟᱜ ᱠᱚᱨᱮ ᱫᱟᱜ ᱯᱮᱨᱮᱡ ᱞᱮᱱ ᱛᱟᱦᱮᱱ ᱦᱚᱞᱟ ᱫᱚ, ᱱᱩᱱᱟᱹᱜ ᱫᱟᱜ ᱫᱚ ᱵᱚᱨᱚ ᱜᱮ ᱵᱩᱡᱷᱟᱹᱜ ᱠᱟᱱ ᱛᱟᱦᱮᱱ᱾ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱠᱷᱟᱹᱡᱟᱹᱲᱤ ᱞᱤᱧ ᱡᱚᱢᱮᱜᱼᱟ ᱵᱤᱴᱤ ᱥᱟᱞᱟᱜ᱾ ᱤᱧᱟᱹᱜ ᱫᱚ ᱱᱚᱰᱮ, ᱵᱤᱴᱤ ᱫᱚ ᱚᱸᱰᱮ ᱡᱚᱢᱮᱜᱼᱟ᱾ ᱨᱟᱵᱟᱝ, ᱨᱟᱵᱟᱝ, ᱨᱟᱵᱟᱝ ᱜᱮ ᱵᱩᱡᱷᱟᱹᱜ ᱠᱟᱱᱟ ᱡᱟᱹᱯᱩᱫ ᱛᱮ᱾ ᱱᱚᱛᱮ ᱨᱮᱫᱚ ᱡᱟᱹᱯᱩᱫᱮᱫ ᱛᱟᱞᱮᱭᱟᱭ ᱠᱟᱹᱡ ᱠᱟᱹᱡ᱾ ᱱᱤᱛᱚᱜ ᱫᱚ ᱨᱟᱵᱟᱝ ᱨᱩᱵᱩ ᱧᱩᱨ ᱵᱟᱲᱟᱭᱮᱜᱼᱟ᱾ ᱱᱚᱛᱮ ᱫᱚ ᱛᱟᱞᱮ ᱵᱤᱴᱤ ᱨᱟᱜᱮᱜᱼᱟᱭ, ᱮᱠᱞᱟᱜ ᱠᱟᱱᱟᱭ᱾ ᱥᱤᱛᱩᱝ ᱮᱜᱼᱟᱭ᱾ ᱟᱪᱪᱷᱟ, ᱥᱮᱛᱟᱜ ᱥᱮᱛᱟᱜ ᱨᱮ ᱡᱚᱢ ᱦᱩᱭᱩᱜ ᱠᱟᱱᱟ᱾ ᱥᱮᱛᱟᱜ ᱫᱚ ᱵᱟᱝ, ᱟᱹᱰᱤ ᱵᱮᱲᱟᱭᱮᱱᱟ᱾ ᱛᱮᱦᱮᱧ ᱫᱚ ᱪᱚᱸᱫᱟ ᱵᱟᱲᱟ ᱛᱮ ᱟᱹᱰᱤ ᱞᱮᱴ ᱦᱩᱭᱱᱟ᱾ ᱛᱟᱹᱞᱤᱧ ᱠᱷᱟᱹᱡᱟᱹᱲᱤ ᱠᱚᱢ ᱠᱚᱢ ᱡᱚᱢ ᱵᱟᱲᱟ ᱧᱚᱜ ᱦᱩᱭᱩᱜᱼᱟ, ᱟᱨ ᱱᱟᱦᱟᱜ ᱫᱟᱠᱟ ᱡᱚᱢ ᱦᱩᱭᱩᱜᱼᱟ᱾ ᱵᱤᱴᱤ ᱛᱟᱞᱮ ᱪᱷᱩᱴᱟᱹᱣ ᱠᱟᱱᱟ᱾ ᱪᱚᱞᱚ ᱛᱚᱵᱮ ᱞᱤᱧ ᱡᱚᱢ ᱵᱟᱲᱟ ᱜᱚᱫ ᱞᱮᱜᱮ᱾ ᱛᱤᱱ ᱛᱟᱞᱮ ᱠᱚ ᱦᱤᱡᱩᱜ ᱠᱟᱱᱟ᱾ ᱦᱚᱞᱟ ᱫᱚ ᱯᱮᱭᱟ ᱯᱩᱨᱟᱹ ᱠᱚ ᱜᱩᱲᱫᱟᱹᱣ ᱩᱛᱟᱹᱨ ᱞᱮᱱᱟ ᱫᱟᱜ ᱛᱮ᱾ ᱪᱮᱠᱟ ᱵᱟᱲᱟ ᱠᱮᱫ ᱠᱚᱣᱟᱞᱤᱧ, ᱩᱱᱠᱩ ᱫᱟᱬᱟ ᱵᱟᱲᱟᱭᱮᱫᱼᱟ ᱠᱚ ᱛᱤᱱᱟᱹᱜ ᱱᱟᱯᱟᱭ ᱛᱮᱦᱮᱧ ᱫᱚ᱾ ᱪᱮᱭᱟᱨ ᱨᱮ ᱫᱩᱲᱩᱵ ᱟᱠᱟᱱᱟᱭ ᱟᱨ ᱧᱮᱞ ᱫᱟᱲᱮᱭᱟᱜ ᱠᱟᱱ ᱜᱮᱭᱟ ᱯᱮ ᱯᱟᱜᱚ ᱪᱮᱫ ᱞᱮᱠᱟ ᱟᱠᱟᱫ ᱱᱤᱛᱚᱜ᱾ ᱟᱨᱦᱚᱸ ᱱᱟᱦᱟᱜ ᱮ ᱫᱟᱜᱟ ᱪᱮ ᱪᱮᱫ ᱞᱮᱠᱟ, ᱛᱤᱱᱟᱹᱜ ᱮ ᱦᱟᱞᱮ ᱰᱷᱟᱞᱮ ᱚᱪᱚ ᱞᱮᱭᱟ᱾ ᱚᱲᱟᱜ ᱠᱚᱢᱟ ᱯᱮ ᱧᱮᱞ ᱫᱟᱲᱮᱭᱟᱜ ᱠᱟᱱ ᱜᱮᱭᱟ, ᱪᱤᱠᱟ ᱪᱟᱵᱟ ᱠᱮᱜᱼᱟ᱾ ᱟᱨᱦᱚᱸᱭ ᱫᱟᱜᱽ ᱠᱷᱟᱱ ᱫᱚ ᱚᱠᱟ ᱠᱚᱨᱮ ᱞᱮ ᱛᱟᱦᱮᱱᱟ ᱛᱮᱦᱮᱧ ᱫᱚ? ᱟᱪᱪᱷᱟ, ᱴᱷᱤᱠ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱨᱟᱸᱪᱤ ᱨᱮ ᱛᱤᱱᱟᱹᱜ ᱰᱷᱮᱨ ᱫᱟᱜ ᱯᱮᱨᱮᱡ ᱟᱠᱟᱱᱟ᱾ ᱫᱟᱜ ᱛᱚᱸᱵᱟᱜ ᱠᱟᱱᱟ ᱠᱟᱹᱡ ᱠᱟᱹᱡ ᱛᱮ, ᱧᱮᱞ ᱫᱟᱲᱮᱭᱟᱜ ᱠᱟᱱ ᱜᱮᱭᱟ ᱵᱚᱱ᱾ ᱜᱚᱴᱟ ᱡᱚᱨᱚᱜ ᱠᱟᱱᱟ᱾ ᱱᱚᱜᱼᱚᱭ ᱞᱤᱧ ᱫᱮᱠᱷᱟᱣ ᱟᱯᱮ ᱠᱟᱱᱟ ᱟᱞᱮ ᱥᱮᱱ ᱛᱤᱱᱟᱹᱜ ᱡᱳᱨ ᱛᱮ ᱫᱟᱜᱮᱜᱼᱟᱭ᱾ ᱵᱟᱨ ᱯᱮ ᱫᱤᱱ ᱦᱩᱭᱱᱟ ᱫᱤᱱ ᱜᱮ ᱫᱟᱜ ᱜᱮ, ᱛᱷᱤᱨ ᱜᱮ ᱵᱟᱭ ᱛᱷᱤᱨᱮᱜᱼᱟ᱾ ᱫᱤᱱ ᱵᱮᱲᱟ ᱫᱚᱭ ᱛᱷᱤᱨᱮᱜᱼᱟ, ᱥᱚᱱᱫᱷᱟ ᱵᱮᱲᱟ ᱠᱷᱟᱱ ᱫᱚ ᱟᱨᱦᱚᱸ ᱡᱟᱹᱯᱩᱫᱮᱜᱼᱟᱭ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ᱾ ᱫᱟᱬᱟᱱ ᱞᱤᱧ ᱦᱮᱡ ᱟᱠᱟᱱᱟ ᱟᱹᱰᱤ ᱫᱤᱱ ᱯᱚᱨᱮ᱾ ᱱᱚᱛᱮ ᱛᱤᱱᱟᱹᱜ ᱮ ᱦᱚᱭ ᱟᱠᱟᱜᱼᱟ, ᱥᱟᱠᱟᱢ ᱠᱚ ᱯᱩᱨᱟᱹ ᱦᱟᱱᱛᱮ ᱱᱟᱛᱮ ᱪᱟᱵᱟ ᱟᱠᱟᱱᱟ, ᱦᱮᱸ ᱪᱮ? ᱛᱮᱦᱮᱧ ᱫᱚ ᱵᱤᱴᱤ ᱛᱟᱠᱚ ᱚᱲᱟᱜ ᱥᱮᱫ ᱫᱟᱬᱟᱱ ᱞᱤᱧ ᱦᱮᱡ ᱟᱠᱟᱱᱟ᱾ ᱟᱠᱚ ᱚᱲᱟᱜ ᱮ ᱫᱮᱠᱷᱟᱣᱟᱹᱧᱟ, ᱦᱮᱸ ᱪᱮ ᱴᱤ? ᱦᱳᱭ᱾ ᱫᱮᱠᱷᱟᱣᱟᱹᱧᱟᱢ? ᱵᱚᱨᱚ ᱜᱤᱧ ᱵᱩᱡᱷᱟᱹᱜ ᱞᱟᱛᱟᱨ ᱥᱮᱫ ᱟᱬᱜᱚ ᱦᱚᱸ᱾ ᱵᱟᱹᱧ ᱟᱬᱜᱚᱱᱟ ᱴᱤ ᱤᱧ ᱫᱚ᱾ ᱧᱮᱞ ᱫᱟᱲᱮᱭᱟᱜ ᱠᱟᱱᱟ ᱵᱚᱱ, ᱚᱱᱟ ᱫᱚ ᱵᱤᱴᱤ ᱛᱟᱠᱚᱣᱟᱜ ᱚᱲᱟᱜ, ᱤᱱᱫᱨᱟ ᱟᱵᱟᱥ ᱚᱲᱟᱜ᱾ ᱟᱫᱷᱟ ᱠᱚ ᱵᱮᱱᱟᱣ ᱦᱩᱭ ᱟᱠᱟᱫ, ᱟᱫᱷᱟ ᱫᱚ ᱟᱹᱣᱨᱤ ᱠᱚ ᱵᱮᱱᱟᱣ ᱦᱩᱭᱟ᱾ ᱟᱨ ᱱᱚᱛᱮ ᱠᱚᱨᱮ ᱞᱤᱧ ᱫᱟᱬᱟ ᱵᱟᱲᱟᱜ ᱠᱟᱱᱟ, ᱟᱹᱰᱤ ᱪᱮᱦᱨᱟᱭ ᱦᱚᱭᱮᱜᱼᱟ ᱱᱤᱛᱚᱜ ᱫᱚ᱾ ᱢᱤᱫ ᱚᱸᱰᱮᱠ ᱛᱮᱜᱮ ᱡᱟᱹᱯᱩᱫ ᱞᱮᱠᱟ ᱵᱩᱡᱷᱟᱹᱜ ᱠᱟᱱᱟ ᱟᱨ ᱢᱤᱫ ᱚᱸᱰᱮᱠ ᱛᱮᱜᱮ ᱥᱤᱛᱩᱝ ᱜᱮ ᱵᱩᱡᱷᱟᱹᱜ ᱠᱟᱱᱟ, ᱪᱮᱫ ᱦᱚᱸ ᱵᱟᱭ ᱴᱷᱤᱠᱟᱹᱜ ᱠᱟᱱᱟ᱾ ᱟᱹᱰᱤ ᱞᱚᱜᱚᱱ ᱞᱩᱜᱽᱲᱤ ᱠᱚᱦᱚᱸ ᱵᱟᱭ ᱨᱚᱦᱚᱲᱚᱜ ᱠᱟᱱᱟ ᱛᱮᱦᱮᱧ ᱫᱚ, ᱩᱱᱟᱹᱜ ᱡᱟᱹᱯᱩᱫ ᱨᱮᱫᱚ᱾ ᱟᱨᱦᱚᱸ ᱱᱚᱝᱠᱟ ᱛᱮᱞᱤᱧ ᱫᱟᱬᱟ ᱤᱫᱤᱭᱟ᱾ ᱚᱲᱟᱜ ᱨᱮᱜᱮ ᱫᱤᱱ ᱜᱮ ᱛᱟᱦᱮᱸ ᱦᱩᱭᱩᱜ ᱠᱟᱱᱟ, ᱚᱠᱟ ᱥᱮᱫ ᱦᱚᱸ ᱚᱰᱚᱠ ᱵᱟᱭ ᱦᱩᱭᱩᱜ ᱠᱟᱱᱟ᱾ ᱫᱟᱠᱟ ᱠᱚ ᱡᱚᱢ ᱵᱟᱲᱟ ᱦᱩᱭ ᱠᱟᱛᱮ ᱚᱲᱟᱜ ᱠᱚᱨᱮ ᱜᱮ ᱫᱩᱲᱩᱵ ᱵᱟᱲᱟ ᱦᱩᱭ ᱠᱚᱜ ᱠᱟᱱᱟ ᱫᱤᱱ ᱜᱮ᱾ ᱛᱮᱦᱮᱧ ᱫᱚᱞᱤᱧ ᱞᱟᱹᱭᱮᱫᱼᱟ, ᱦᱟᱯᱮ ᱥᱮ ᱫᱟᱬᱟ ᱵᱟᱲᱟ ᱞᱟᱝ ᱪᱟᱞᱟᱜᱼᱟ᱾ ᱵᱤᱴᱤ ᱛᱟᱞᱮ ᱦᱤᱡᱩᱜ ᱠᱟᱱᱟ᱾ ᱢᱟᱛᱠᱚᱢ ᱧᱩᱨ ᱟᱠᱟᱱᱟ ᱥᱟᱹᱨᱤ ᱜᱮ ᱫᱚ? ᱥᱟᱹᱨᱤ ᱜᱮ ᱧᱩᱨ ᱟᱠᱟᱱᱟ᱾ ᱱᱤᱛᱚᱜ ᱮ ᱥᱤᱛᱩᱝ ᱮᱜᱼᱟ ᱪᱮ, ᱚᱱᱟ ᱠᱷᱟᱹᱛᱤᱨ ᱢᱟᱛᱠᱚᱢ ᱦᱚᱸ ᱱᱤᱛᱚᱜ ᱜᱮ ᱧᱩᱨᱩᱜ ᱠᱟᱱᱟ᱾ ᱮᱱᱟᱝ ᱢᱟ ᱥᱮᱛᱟᱜ ᱦᱚᱸᱭ ᱫᱟᱜᱮᱜᱼᱟ, ᱚᱱᱟ ᱠᱷᱟᱹᱛᱤᱨ ᱯᱟᱞᱮ ᱵᱟᱭ ᱧᱩᱨᱩᱜ ᱠᱟᱱ ᱛᱟᱦᱮᱸᱫ ᱢᱟᱛᱠᱚᱢ ᱦᱚᱸ᱾ ᱰᱟᱹᱦᱤ ᱞᱤᱧ ᱥᱮᱴᱮᱨ ᱟᱠᱟᱱᱟ᱾ ᱱᱚᱝᱠᱟᱱᱟᱜ ᱠᱚ ᱦᱮᱴᱮᱡᱟ ᱪᱮ ᱱᱚᱝᱠᱟᱱᱟᱜ ᱠᱚ ᱦᱮᱴᱮᱡᱟ? ᱱᱚᱝᱠᱟᱱᱟᱜ? ᱱᱚᱝᱠᱟᱱᱟᱜ ᱫᱚ ᱵᱟᱝᱟ? ᱱᱚᱝᱠᱟᱱᱟᱜ ᱫᱚ ᱢᱮᱥᱟᱭᱟ᱾ ᱯᱟᱠᱚᱲᱟᱜ ᱠᱷᱟᱱ ᱫᱚ ᱵᱮᱥ, ᱦᱮᱸ ᱪᱮ? ᱯᱟᱠᱚᱲᱟᱜ ᱜᱮ ᱰᱷᱮᱨ ᱟᱹᱠᱷᱨᱤᱧᱚᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱰᱷᱮᱨ ᱥᱟᱠᱟᱢ ᱦᱟᱨᱟᱜ ᱠᱟᱱᱟ᱾ ᱦᱚᱯᱚᱱ ᱦᱚᱯᱚᱱᱟᱜ ᱜᱮ ᱟᱨ ᱯᱩᱸᱜᱤ ᱫᱚ ᱜᱟᱱᱚᱜᱼᱟ᱾ ᱵᱟᱞᱮ ᱵᱟᱞᱮᱭᱟᱜ ᱫᱚ ᱯᱟᱞᱮ ᱩᱱᱟᱹᱜ ᱠᱷᱟᱥ ᱵᱟᱝᱟ ᱪᱮ? ᱚᱱᱟ ᱫᱚ ᱵᱟᱭ ᱜᱟᱱᱚᱜᱼᱟ᱾ ᱨᱚᱦᱚᱲ ᱞᱮᱱᱠᱷᱟᱱ ᱤᱭᱟᱹ ᱧᱚᱜᱼᱟ᱾ ᱜᱩᱸᱰᱟᱹ ᱪᱟᱵᱟᱜᱼᱟ, ᱦᱮᱸ ᱪᱮ? ᱚᱱᱟ ᱠᱷᱟᱹᱛᱤᱨ ᱯᱟᱠᱚᱲ ᱧᱚᱜ ᱠᱟᱛᱮ ᱠᱷᱟᱱ ᱫᱚ ᱴᱷᱤᱠ᱾ ᱧᱮᱞ ᱫᱟᱲᱮᱭᱟᱜ ᱠᱟᱱ ᱜᱮᱭᱟ ᱵᱚ ᱛᱤᱱᱟᱹᱜ ᱰᱷᱮᱨ ᱛᱤᱨᱤᱞ ᱥᱟᱠᱟᱢ ᱱᱚᱰᱮ᱾ ᱟᱨ ᱠᱤᱪᱷᱩ ᱫᱤᱱ ᱠᱷᱟᱱ ᱦᱟᱸᱜ ᱵᱟᱯᱮ ᱧᱟᱢᱟ᱾ ᱟᱫᱷᱟ ᱫᱚ ᱯᱟᱞᱮ ᱠᱚ ᱦᱮᱴᱮᱡ ᱤᱫᱤ ᱟᱠᱟᱫᱼᱟ ᱟᱹᱰᱤ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱫᱚ ᱢᱟᱫ ᱫᱟᱨᱮ᱾ ᱟᱛᱟᱨ ᱨᱮᱱᱟᱜ ᱪᱮ ᱵᱤᱴᱤ ᱪᱮᱫ ᱱᱚᱣᱟ ᱫᱟᱨᱮ ᱠᱚᱫᱚ? ᱢᱟᱫ ᱫᱟᱨᱮ᱾ ᱟᱛᱟᱨᱟᱜ ᱞᱮᱠᱟ ᱛᱚ ᱧᱮᱞᱚᱜ ᱠᱟᱱᱟ᱾ ᱚᱠᱚᱭ ᱥᱮᱸᱜᱮᱞ ᱠᱚ ᱞᱟᱜᱟᱣ ᱞᱮᱫᱼᱟ ᱛᱟᱦᱮᱸᱫ? ᱦᱳᱭ, ᱟᱞᱮ ᱥᱮᱫ ᱠᱚ ᱞᱟᱜᱟᱣ ᱞᱮᱫᱼᱟ᱾ ᱦᱟᱱᱛᱮᱱᱟᱜ ᱜᱮ ᱯᱟᱨᱚᱢ ᱦᱮᱡ ᱟᱠᱟᱱᱟ ᱥᱮ ᱪᱮᱫ? ᱰᱟᱹᱦᱤ ᱠᱷᱚᱱ ᱫᱚ ᱱᱤᱛᱚᱜ ᱫᱚᱞᱤᱧ ᱨᱩᱣᱟᱹᱲ ᱤᱫᱤᱜᱼᱟ᱾ ᱚᱱᱛᱮ ᱫᱚ ᱵᱤᱨ, ᱦᱟᱱᱛᱮ ᱫᱚ ᱢᱮᱱᱟᱜᱼᱟ ᱥᱮ, ᱮᱠᱞᱟ ᱮᱠᱞᱟ ᱜᱮ ᱵᱩᱡᱷᱟᱹᱜ ᱠᱟᱱᱟ᱾ ᱟᱹᱞᱤᱧ ᱥᱟᱶᱛᱮ ᱚᱠᱚᱭ ᱦᱚᱸ ᱵᱟᱠᱚ ᱦᱮᱡ ᱟᱠᱟᱱᱟ, ᱚᱱᱟᱛᱮ ᱱᱮᱛᱮ ᱠᱚᱨᱮ ᱠᱷᱚᱱ ᱜᱮᱞᱤᱧ ᱨᱩᱣᱟᱹᱲ ᱪᱟᱞᱟᱜᱼᱟ ᱱᱤᱛᱚᱜ ᱫᱚ᱾ ᱟᱨ ᱫᱟᱜ ᱦᱚᱸᱭ ᱯᱷᱟᱫᱟ ᱠᱮᱜᱼᱟ᱾ ᱪᱮᱫ ᱞᱮᱠᱟ ᱨᱤᱢᱤᱞ ᱨᱤᱢᱤᱞ ᱜᱮ ᱵᱩᱡᱷᱟᱹᱜ ᱠᱟᱱᱟ, ᱦᱮᱸ ᱪᱮ? ᱟᱞᱮ ᱥᱮᱫ ᱢᱟ ᱟᱹᱰᱤ ᱡᱳᱨᱮ ᱫᱟᱜ ᱵᱟᱲᱟ ᱠᱮᱜᱼᱟ᱾ ᱟᱯᱮ ᱥᱮᱫ ᱠᱚᱭ ᱫᱟᱜ ᱠᱮᱜᱼᱟ ᱪᱮ ᱵᱟᱝ ᱜᱮ? ᱠᱚᱢᱮᱱᱴ ᱨᱮ ᱱᱟᱦᱟᱜ ᱛᱟᱵᱚ ᱞᱟᱹᱭ ᱯᱮ᱾ ᱟᱞᱮ ᱱᱚᱛᱮ ᱴᱷᱟᱹᱠᱩᱨ ᱠᱚ ᱦᱮᱡ ᱞᱮᱱ ᱛᱟᱦᱮᱱ, ᱯᱮ ᱫᱤᱱ ᱜᱟᱱ ᱦᱩᱭᱱᱟ᱾ ᱡᱟᱹᱯᱤᱫ ᱟᱠᱟᱫ ᱛᱟᱦᱮᱱ ᱞᱮ, 12ᱴᱟ, 12:30ᱴᱟ ᱞᱮᱠᱟ ᱧᱤᱫᱟᱹ᱾ ᱩᱱ ᱥᱚᱢᱚᱭ ᱠᱚ ᱦᱮᱡ ᱞᱮᱱᱟ᱾ ᱱᱚᱛᱮ ᱨᱮ ᱛᱟᱦᱮᱱ ᱟᱹᱰᱤ ᱡᱳᱨ ᱠᱚ ᱜᱟᱨᱡᱟᱜ ᱠᱟᱱᱟ ᱟᱨ ᱵᱚᱢ ᱠᱚ ᱛᱟᱦᱮᱸᱫ ᱠᱚ ᱚᱴᱮᱡᱮᱜᱼᱟ ᱟᱹᱰᱤ ᱡᱳᱨ ᱛᱮ᱾ ᱦᱚᱦᱚ ᱵᱟᱲᱟ ᱟᱞᱮ ᱠᱟᱱᱟ ᱠᱚ ᱚᱲᱟᱜ ᱦᱚᱲ, ᱮᱱᱠᱷᱟᱱ ᱚᱲᱟᱜ ᱠᱷᱚᱱ ᱠᱤᱪᱷᱤ ᱥᱟᱺᱜᱤᱧ ᱧᱚᱜ ᱜᱮᱭᱟ ᱪᱚ, ᱚᱱᱟ ᱠᱷᱟᱹᱛᱤᱨ ᱵᱟᱞᱮ ᱵᱮᱨᱮᱫ ᱠᱟᱱ ᱛᱟᱦᱮᱱ᱾ ᱦᱚᱸ, ᱱᱚᱛᱮ ᱱᱟᱦᱟᱜ ᱠᱚ ᱦᱤᱡᱩᱜ ᱠᱷᱟᱱ ᱞᱮ ᱵᱮᱨᱮᱫᱼᱟ, ᱚᱱᱠᱟ ᱢᱮᱱ ᱠᱟᱛᱮ ᱟᱨᱦᱚᱸ ᱞᱮ ᱡᱟᱹᱯᱤᱫ ᱠᱮᱜᱼᱟ᱾ ᱥᱮᱛᱟᱜ ᱠᱚ ᱞᱟᱹᱭᱮᱜᱼᱟ, ᱵᱚᱨᱚ ᱜᱮᱠᱚ ᱞᱟᱹᱭ ᱵᱟᱲᱟ ᱠᱮᱜᱼᱟ᱾ ᱟᱫᱚ ᱤᱱᱟᱹ ᱫᱚᱥᱟᱨ ᱦᱤᱞᱳᱜ ᱫᱚ ᱠᱟᱹᱡ ᱥᱟᱵᱫᱷᱟᱱ ᱧᱚᱜ ᱛᱮ ᱡᱟᱹᱯᱤᱫ ᱦᱩᱭᱱᱟ᱾ ᱟᱨ ᱛᱮᱦᱮᱧ ᱜᱟᱯᱟ ᱫᱚ ᱦᱟᱯᱮ ᱵᱟᱠᱚ ᱵᱩᱡᱷᱟᱹᱣ ᱠᱟᱱᱟ᱾ ᱟᱫᱚ ᱡᱟᱞᱟ ᱟᱠᱟᱫ ᱞᱮᱭᱟ ᱱᱚᱜᱼᱚᱭ ᱡᱟᱹᱯᱩᱫ ᱜᱮ, ᱟᱨ ᱵᱟᱠᱷᱟᱱ ᱫᱚ ᱡᱚᱛᱚᱣᱟᱜ ᱱᱟᱦᱟᱜ ᱴᱷᱤᱠ ᱵᱟᱲᱟ ᱜᱮᱭᱟ᱾ ᱩᱱᱟᱹᱜ ᱦᱚᱲ ᱛᱟᱦᱮᱱ ᱛᱩᱞᱩᱡ ᱦᱚᱸ ᱪᱮ? ᱩᱱᱟᱹᱜ ᱯᱮ ᱰᱷᱮᱨᱚᱜ ᱠᱟᱱ ᱨᱮᱦᱚᱸ ᱦᱚᱲ ᱫᱟᱠᱟ ᱜᱮ ᱵᱟᱯᱮ ᱪᱚᱸᱫᱟ ᱫᱟᱲᱮᱭᱟᱜ ᱠᱟᱱᱟ᱾ ᱞᱚᱦᱚᱫ ᱛᱮ ᱵᱮᱠᱟᱨ ᱮᱱᱟ ᱛᱤᱱᱟᱹᱜ ᱰᱷᱮᱨ ᱢᱟᱛᱠᱚᱢ᱾ ᱧᱮᱞ ᱫᱟᱲᱮᱭᱟᱜ ᱠᱟᱱ ᱜᱮᱭᱟ ᱱᱚᱰᱮ ᱦᱚᱸ, ᱟᱨ ᱱᱚᱜᱼᱚ ᱱᱚᱣᱟ ᱨᱮ, ᱱᱚᱣᱟ ᱨᱮᱫᱚ ᱨᱚᱦᱚᱲ ᱧᱚᱜ ᱞᱮᱱᱟ, ᱫᱟᱜ ᱵᱟᱡᱟᱣ ᱫᱟᱜ ᱪᱮᱫ ᱞᱮᱠᱟ ᱠᱷᱟᱨᱟᱯ ᱪᱟᱵᱟᱭᱮᱱᱟ᱾ ᱱᱮᱛᱟᱨ ᱫᱚ ᱢᱟᱨᱟᱝ ᱵᱟᱹᱦᱩ ᱛᱟᱞᱮ ᱡᱚᱜ ᱵᱟᱲᱟᱭᱮᱫᱼᱟ᱾ ᱟᱨ ᱫᱟᱜ ᱛᱮᱢᱟ ᱚᱲᱟᱜ ᱫᱩᱣᱟᱹᱨ ᱠᱚ ᱪᱮᱫ ᱞᱮᱠᱟ ᱜᱮᱪᱚ ᱧᱮᱞ ᱪᱟᱵᱟᱭᱮᱱᱟ, ᱦᱮᱸ ᱪᱮ? ᱡᱚᱜ ᱠᱚᱞᱤᱧ ᱪᱟᱵᱟ ᱵᱟᱲᱟ ᱜᱚᱫ ᱠᱮᱜᱼᱟ ᱟᱹᱞᱤᱧ ᱦᱚᱸ᱾ ᱱᱤᱛᱚᱜ ᱫᱚ ᱫᱟᱠᱟ ᱠᱚ ᱱᱟᱦᱟᱜ ᱞᱤᱧ ᱪᱚᱸᱫᱟ ᱵᱟᱲᱟᱭᱟ᱾ ᱟᱨ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱵᱩᱥᱩᱵ ᱜᱟᱫᱟ ᱛᱟᱞᱮ ᱨᱚᱦᱚᱲ ᱤᱫᱤ ᱜᱚᱫᱚᱜ ᱠᱟᱱᱟ᱾ ᱛᱮᱦᱮᱧ ᱦᱟᱞᱠᱟ ᱦᱟᱞᱠᱟᱭ ᱥᱤᱛᱩᱝ ᱠᱮᱜᱼᱟ, ᱚᱱᱟᱛᱮ ᱵᱟᱠᱷᱟᱡ ᱫᱚ ᱦᱩᱱᱟᱹᱝ ᱯᱩᱨᱟᱹ ᱚᱫᱟ ᱜᱮ ᱛᱟᱦᱮᱸ ᱠᱚᱜᱼᱟ᱾ ᱮᱱᱠᱷᱟᱱ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱢᱟ ᱛᱚᱵᱮ, ᱵᱟᱭ ᱵᱟᱭ᱾